ᱥᱟᱱᱟᱢ ᱠᱚ ᱡᱚᱦᱟᱨ᱾ ᱤᱧ ᱫᱚ ᱥᱚᱫᱟᱱᱚᱱᱫ ᱦᱟᱸᱥᱫᱟ᱾ ᱟᱨ ᱛᱮᱦᱮᱧ ᱱᱚᱰᱮ ᱢᱩᱠᱩᱴᱢᱩᱱᱤᱯᱩᱨ ᱦᱮᱡ ᱦᱩᱭ ᱠᱟᱱᱟ᱾ ᱛᱚ ᱱᱚᱰᱮ ᱢᱩᱠᱩᱴᱢᱩᱱᱤᱯᱩᱨ ᱱᱚᱣᱟ ᱰᱮᱢ ᱨᱮ ᱢᱤᱫᱴᱟᱝ ᱥᱟᱱᱛᱟᱲ ᱵᱚᱭᱦᱟ ᱞᱟᱹᱭ ᱠᱚ ᱢᱮᱱᱟᱜᱼᱟ, ᱩᱱᱤ ᱥᱟᱶ ᱩᱯᱨᱩᱢ ᱦᱩᱭᱱᱟ᱾ ᱟᱯᱮ ᱥᱟᱱᱟᱢ ᱠᱚ ᱥᱟᱶ ᱤᱧ ᱩᱯᱨᱩᱢ ᱠᱟᱯᱮ ᱜᱮ᱾ ᱡᱚᱦᱟᱨ ᱫᱟᱫᱟ, ᱟᱢᱟᱜ ᱧᱩᱛᱩᱢ ᱫᱚ? ᱟᱪᱪᱷᱟ, ᱥᱩᱡᱤᱛ ᱠᱤᱥᱠᱩ᱾ ᱟᱛᱳ ᱫᱚ? ᱫᱷᱚᱜᱽᱲᱟ᱾ ᱚᱱᱟ ᱫᱚ ᱱᱚᱰᱮ ᱠᱷᱚᱱᱟᱜ ᱛᱤᱱᱟᱹᱜ ᱥᱟᱺᱜᱤᱧᱟ? ᱟᱪᱪᱷᱟ, ᱟᱪᱪᱷᱟ, ᱚᱱᱮ ᱚᱲᱟᱜ ᱠᱚ ᱧᱮᱞᱚᱜ ᱠᱟᱱᱟ, 2 ᱠᱤᱞᱳᱢᱤᱴᱟᱨ᱾ ᱟᱪᱪᱷᱟ, ᱟᱢ ᱫᱚ ᱪᱮᱫ ᱮᱢ ᱪᱤᱠᱟᱹᱭ ᱛᱟᱵᱚᱱᱟ? ᱟᱪᱪᱷᱟ, ᱱᱚᱣᱟ ᱞᱟᱹᱣᱠᱟᱹ ᱫᱚ ᱟᱢᱟᱜ ᱠᱟᱱ ᱜᱮᱭᱟ? ᱟᱨ ᱛᱤᱱᱟᱹᱜ ᱥᱮᱨᱢᱟ ᱱᱚᱣᱟ ᱞᱟᱹᱣᱠᱟᱹᱢ ᱞᱟᱜᱟᱭᱮᱫᱟ? 20 ᱵᱚᱪᱷᱚᱨ ᱞᱮᱠᱟ᱾ ᱟᱨ ᱥᱟᱱᱛᱟᱲᱟᱜ ᱛᱤᱱᱟᱹᱜ ᱱᱟᱹᱣᱠᱟᱹ ᱢᱮᱱᱟᱜᱼᱟ? ᱟᱨ ᱥᱟᱶᱛᱮ ᱟᱨ ᱛᱤᱱᱟᱹᱜ ᱜᱟᱱ ᱞᱟᱹᱣᱠᱟᱹ ᱢᱮᱱᱟᱜᱼᱟ ᱟᱵᱚ ᱥᱟᱱᱛᱟᱲ ᱵᱚᱭᱦᱟ? ᱥᱟᱱᱛᱟᱲ ᱵᱚᱭᱦᱟ ᱱᱚᱰᱮ ᱢᱟᱱᱮ ᱡᱟ ᱱᱚᱰᱮ ᱢᱮᱱᱟᱜᱼᱟ, 120 ᱤᱭᱟᱹ ᱢᱮᱱᱟᱜᱼᱟ, 120ᱴᱤ ᱞᱮᱠᱟ᱾ ᱦᱟᱯ ᱫᱚ ᱥᱟᱱᱛᱟᱲ, ᱦᱟᱯ ᱫᱚ ᱫᱤᱠᱩ᱾ ᱢᱟᱱᱮ 120ᱴᱤ ᱞᱟᱹᱣᱠᱟᱹ ᱢᱮᱱᱟᱜᱼᱟ, ᱚᱱᱟ ᱢᱚᱫᱽᱫᱷᱮ ᱯᱨᱟᱭ 50 ᱠᱷᱚᱱ ᱡᱟᱹᱥᱛᱤ ᱟᱵᱚ ᱥᱟᱱᱛᱟᱲ ᱠᱚᱣᱟᱜ ᱢᱮᱱᱟᱜᱼᱟ᱾ ᱟᱪᱪᱷᱟ, ᱱᱚᱣᱟ ᱨᱮ ᱤᱱᱠᱟᱢ ᱢᱟᱱᱮ ᱟᱭ ᱠᱚ ᱪᱮᱫ ᱞᱮᱠᱟ ᱦᱩᱭᱩᱜᱼᱟ? ᱩᱯᱟᱨᱡᱚᱱ? ᱟᱭ ᱦᱩᱭᱩᱜ ᱜᱮᱭᱟ, ᱵᱷᱟᱞᱮ ᱜᱮ ᱦᱩᱭᱩᱜᱼᱟ᱾ ᱥᱤᱡᱤᱱ ᱨᱮᱫᱚ ᱰᱷᱮᱨ ᱧᱚᱜ? ᱥᱤᱡᱤᱱ ᱨᱮᱫᱚ ᱰᱷᱮᱨ ᱧᱚᱜ᱾ ᱱᱤᱛᱚᱜ ᱫᱚ ᱚᱯᱷ ᱥᱤᱡᱤᱱ ᱛᱚ, ᱱᱤᱛᱚᱜ ᱫᱚ ᱠᱚᱢ ᱠᱚᱢ ᱢᱟᱹᱦᱱᱟᱹ ᱞᱮᱠᱟ ᱦᱩᱭᱩᱜᱼᱟ᱾ ᱟᱫᱚ ᱱᱚᱣᱟ ᱥᱚᱸᱜᱮ ᱟᱯᱮ ᱚᱱᱟ ᱡᱟᱦᱟᱸ ᱥᱚᱢᱤᱛᱤ ᱚᱱᱟ ᱠᱚ ᱨᱚᱲᱮᱫ, ᱚᱱᱟ ᱡᱩᱠᱛᱚ ᱢᱮᱱᱟᱜᱼᱟ ᱥᱮ? ᱵᱟᱝ, ᱚᱱᱟ ᱫᱚ ᱡᱩᱠᱛᱚ ᱵᱟᱹᱱᱩᱜᱼᱟ᱾ ᱟᱞᱮ ᱫᱚ ᱦᱟᱛᱟ ᱱᱟᱹᱣᱠᱟᱹ ᱠᱟᱹᱴᱤᱡ ᱱᱟᱹᱣᱠᱟᱹ ᱫᱚ ᱟᱞᱟᱫᱟ ᱥᱚᱢᱤᱛᱤ ᱢᱮᱱᱟᱜ ᱛᱟᱞᱮᱭᱟ, ᱩᱱᱠᱩᱣᱟᱜ ᱫᱚ ᱟᱞᱟᱫᱟ᱾ ᱛᱟᱦᱚᱞᱮ ᱟᱯᱮ ᱴᱷᱮᱱ ᱦᱮᱡ ᱠᱟᱛᱮ ᱱᱚᱰᱮ ᱜᱟᱞᱢᱟᱨᱟᱣ ᱞᱮᱠᱷᱟᱱ ᱜᱮ᱾ ᱟᱨ ᱛᱤᱱᱟᱹᱜ ᱥᱟᱺᱜᱤᱧ ᱯᱮ ᱟᱹᱪᱩᱨ ᱠᱚᱣᱟ? ᱚᱱᱮ ᱚᱱᱟ ᱫᱟᱨᱮ ᱧᱮᱞᱚᱜ ᱠᱟᱱᱟ, ᱚᱱᱠᱟᱛᱮ ᱫᱟᱜ ᱴᱮᱝᱠᱤ ᱛᱟᱞᱟ ᱥᱮᱫ ᱛᱮ 40 ᱢᱤᱱᱤᱴ, 1 ᱜᱷᱚᱱᱴᱟ ᱦᱩᱭᱩᱜᱼᱟ᱾ ᱟᱫᱚ ᱱᱚᱝᱠᱟ ᱦᱚᱲ ᱨᱮ ᱪᱮᱫ ᱞᱮᱠᱟ ᱯᱟᱲᱟᱜᱼᱟ? ᱦᱚᱲ ᱨᱮ 50 ᱴᱟᱠᱟ ᱠᱟᱛᱮ᱾ ᱴᱷᱤᱠ ᱜᱮᱭᱟ᱾ ᱟᱨ ᱱᱚᱣᱟ ᱫᱷᱟᱨᱟ ᱫᱷᱟᱨᱮ ᱛᱤᱱᱟᱹᱜ ᱜᱟᱱ ᱥᱟᱱᱛᱟᱲ ᱟᱹᱛᱩ ᱠᱚ ᱢᱮᱱᱟᱜᱼᱟ? ᱥᱟᱱᱛᱟᱲ ᱟᱹᱛᱩ ᱱᱚᱰᱮ ᱵᱟᱨᱭᱟ ᱢᱮᱱᱟᱜᱼᱟ ᱥᱩᱨ ᱨᱮ᱾ ᱵᱟᱨᱭᱟ ᱫᱷᱚᱜᱽᱲᱟ ᱠᱚ ᱢᱮᱛᱟᱜ ᱠᱟᱱᱟ, ᱫᱷᱚᱵᱟᱨᱰᱤ ᱠᱚ ᱢᱮᱛᱟᱜ ᱠᱟᱱᱟ᱾ ᱱᱚᱣᱟᱴᱟᱜ ᱫᱷᱚᱜᱽᱲᱟ, ᱚᱱᱟᱴᱟᱜ ᱫᱷᱚᱵᱟᱨᱰᱤ᱾ ᱟᱨ ᱱᱚᱝᱠᱟ ᱥᱟᱱᱛᱟᱲᱟᱜ ᱱᱚᱣᱟ ᱫᱚᱠᱟᱱ ᱠᱚ ᱪᱮᱫ ᱞᱮᱠᱟ ᱢᱮᱱᱟᱜᱼᱟ, ᱞᱚᱡᱽ ᱠᱚ? ᱥᱟᱱᱛᱟᱲᱟᱜ ᱞᱚᱡᱽ ᱚᱸᱰᱮ ᱢᱮᱱᱟᱜᱼᱟ᱾ ᱫᱟᱨᱮ ᱧᱮᱞᱚᱜ ᱠᱟᱱ, ᱚᱱᱟ ᱫᱟᱨᱮ ᱴᱷᱮᱱ ᱟᱦᱞᱟ ᱞᱚᱡᱽ ᱢᱮᱱᱟᱜᱼᱟ, ᱵᱟᱝ? ᱟᱪᱪᱷᱟ, ᱟᱪᱪᱷᱟ᱾ ᱟᱪᱪᱷᱟ, ᱟᱢᱟᱜ ᱛᱟᱦᱚᱞᱮ ᱯᱷᱳᱱ ᱱᱟᱢᱵᱟᱨ ᱠᱚ ᱠᱟᱹᱴᱤᱡ ᱞᱟᱹᱭ ᱢᱮ᱾ ᱯᱷᱳᱱ ᱱᱟᱢᱵᱟᱨ 86 86 70 70 650 650 412 ᱟᱨ 412᱾ ᱴᱷᱤᱠ ᱜᱮᱭᱟ, ᱟᱹᱰᱤ ᱨᱟᱹᱥᱠᱟᱹ ᱞᱮ ᱟᱹᱭᱠᱟᱹᱣ ᱠᱮᱫᱟ ᱟᱢ ᱥᱟᱶ ᱧᱟᱯᱟᱢ ᱠᱟᱛᱮ᱾ ᱢᱟ ᱛᱟᱦᱚᱞᱮ ᱡᱚᱦᱟᱨ ᱜᱮ᱾